ᱜᱚᱢᱠᱮ ᱯᱟᱹᱨᱤ ᱨᱚᱲᱟᱭ᱾ ᱟᱪᱪᱷᱟ, ᱱᱚᱣᱟ ᱟᱹᱰᱤ ᱤᱢᱯᱚᱨᱴᱮᱱᱴ ᱵᱤᱥᱚᱭ ᱠᱟᱱᱟ, ᱡᱟᱦᱟᱸ ᱪᱮᱛᱟᱱ ᱨᱮ ᱟᱵᱚ ᱱᱤᱛ ᱵᱚ ᱰᱤᱥᱠᱟᱥᱮᱜᱼᱟ, ᱵᱤᱪᱟᱹᱨᱮᱜᱼᱟ᱾ ᱟᱵᱚ ᱟᱹᱫᱤᱵᱟᱹᱥᱤ ᱫᱚ, ᱤᱧ ᱱᱤᱛ ᱵᱤᱪᱟᱹᱨ ᱧᱟᱢᱮᱜ ᱟᱹᱧ ᱡᱮ ᱟᱵᱚ ᱫᱚ ᱜᱩᱡᱩᱜ ᱦᱚᱨ ᱨᱮᱜᱮ ᱵᱚ ᱛᱟᱲᱟᱢ ᱟᱠᱟᱜᱼᱟ᱾ ᱟᱨ ᱜᱩᱡᱩᱜ ᱦᱚᱨ ᱫᱚ ᱪᱮᱫ ᱠᱟᱱᱟ? ᱢᱟᱨᱮ ᱩᱭᱦᱟᱹᱨ, ᱢᱟᱨᱮ ᱰᱟᱦᱟᱨ᱾ ᱜᱚᱱᱮᱥ ᱱᱤᱛ ᱢᱤᱫᱴᱟᱝ ᱠᱟᱛᱷᱟ ᱴᱷᱤᱠ ᱜᱮ ᱞᱟᱹᱭ ᱠᱮᱜᱼᱟᱭ, ᱥᱚᱢᱟᱡᱽ ᱨᱮ ᱵᱟᱵᱚ ᱨᱟᱡᱽᱱᱤᱛᱤᱭᱟ᱾ ᱟᱫᱚ ᱢᱟᱨᱮ ᱩᱭᱦᱟᱹᱨ ᱢᱟᱱᱮ ᱫᱚ ᱚᱱᱟᱜᱮ, ᱡᱮ ᱟᱵᱚ ᱫᱚ ᱥᱚᱢᱟᱡᱽ ᱨᱮ ᱵᱟᱵᱚ ᱨᱟᱡᱽᱱᱤᱛᱤᱭᱟ, ᱟᱨ ᱫᱚᱥᱟᱨ ᱟᱵᱚ ᱫᱚ ᱢᱟᱨᱮ ᱰᱟᱦᱟᱨ ᱢᱟᱱᱮ ᱚᱱᱮ ᱨᱩᱢᱩᱜ ᱵᱩᱞᱩᱜ ᱰᱟᱸᱰᱚᱢ ᱵᱟᱨᱚᱱ ᱰᱟᱹᱱ ᱯᱟᱱᱛᱮ ᱠᱚᱨᱮ ᱜᱮᱵᱚ ᱛᱟᱦᱮᱱᱟ᱾ ᱟᱫᱚ ᱱᱚᱣᱟ ᱥᱮᱫᱟᱭ ᱞᱮᱠᱟ ᱜᱮᱵᱚ ᱛᱟᱦᱮᱱᱟ᱾ ᱱᱚᱜᱼᱚ ᱱᱚᱣᱟ ᱠᱚ ᱡᱟᱦᱟᱸ ᱵᱤᱪᱟᱹᱨ ᱟᱨ ᱠᱟᱹᱢᱤ ᱦᱚᱨᱟ, ᱮᱡᱮᱱᱰᱟ, ᱟᱫᱚ ᱟᱹᱛᱩ ᱨᱮᱱ ᱦᱚᱲ ᱡᱩᱫᱤ ᱠᱚ ᱵᱤᱪᱟᱹᱨᱟ, ᱵᱟᱵᱚ ᱨᱟᱡᱽᱱᱤᱛᱤᱭᱟ, ᱵᱷᱳᱴ ᱪᱮᱫᱟᱜ ᱮᱢᱚᱜᱼᱟ, ᱵᱟᱵᱚ ᱵᱤᱪᱟᱹᱨᱟ, ᱟᱨ ᱟᱵᱚ ᱫᱚ ᱥᱮᱫᱟᱭ ᱞᱮᱠᱟ ᱜᱮᱵᱚ ᱛᱟᱦᱮᱱᱟ, ᱢᱟᱱᱮ ᱥᱟᱦᱟᱱ ᱥᱟᱠᱟᱢ ᱫᱟᱹᱛᱟᱹᱣᱱᱤ ᱟᱹᱠᱷᱨᱤᱧ, ᱦᱟᱺᱰᱤ ᱟᱹᱠᱷᱨᱤᱧ, ᱟᱥᱟᱞᱟ ᱫᱷᱤᱨᱤ ᱯᱚᱥᱟ, ᱯᱮᱡᱟ ᱠᱩᱞᱤ, ᱢᱟᱱᱮ ᱥᱮᱫᱟᱭ ᱞᱮᱠᱟ, ᱢᱟᱱᱮ ᱚᱱᱠᱟ ᱜᱮᱛᱚ ᱛᱟᱦᱮᱱ ᱦᱩᱭᱩᱜᱼᱟ᱾ ᱟᱨ ᱢᱟᱨᱮ ᱰᱟᱦᱟᱨ ᱢᱟᱱᱮ ᱫᱚ ᱚᱱᱮ ᱨᱩᱢᱩᱜ ᱵᱩᱞᱩᱜ ᱠᱚ᱾ ᱟᱫᱚ ᱱᱚᱜᱼᱚ ᱱᱚᱣᱟ ᱫᱚ ᱟᱹᱰᱤ ᱠᱷᱟᱛᱟᱨᱱᱟᱠ ᱵᱤᱢᱟᱨᱤ, ᱢᱟᱱᱮ ᱠᱚᱨᱳᱱᱟ ᱠᱷᱚᱱ ᱦᱚᱸ ᱠᱷᱟᱛᱟᱨᱱᱟᱠ ᱜᱮᱭᱟ᱾ ᱟᱡ ᱛᱮᱜᱮ ᱟᱹᱫᱤᱵᱟᱹᱥᱤ ᱟᱡᱟᱜ ᱥᱚᱢᱟᱡᱽ ᱟᱨ ᱟᱡᱟᱜ ᱯᱚᱨᱤᱵᱟᱨ, ᱟᱡᱟᱜ ᱫᱤᱥᱚᱢᱮ ᱜᱚᱡᱟ, ᱟᱨ ᱵᱚ ᱜᱚᱡᱮᱫ ᱜᱮᱭᱟ᱾ ᱟᱫᱚ ᱚᱱᱟ ᱡᱟᱭᱜᱟ ᱨᱮ ᱟᱵᱚ ᱱᱤᱛ ᱱᱟᱣᱟ ᱩᱭᱦᱟᱹᱨ, ᱱᱟᱣᱟ ᱰᱟᱦᱟᱨ ᱵᱚ ᱥᱟᱢᱟᱝ ᱟᱠᱟᱜᱼᱟ᱾ ᱟᱫᱚ ᱚᱱᱟ ᱫᱚ ᱢᱤᱫᱴᱟᱝ ᱛᱷᱤᱭᱳᱨᱤ ᱠᱟᱱᱟ, ᱯᱷᱤᱞᱳᱥᱚᱯᱷᱤ ᱠᱟᱱᱟ, ᱞᱮᱠᱤᱱ ᱯᱨᱮᱠᱴᱤᱠᱟᱞ ᱨᱮ ᱟᱬᱜᱚᱱ ᱦᱩᱭ ᱟᱵᱚᱣᱟ᱾ ᱚᱱᱟ ᱞᱟᱹᱜᱤᱫ ᱦᱚᱸ ᱟᱵᱚ ᱠᱟᱹᱢᱤ ᱦᱚᱨᱟ ᱵᱚ ᱥᱟᱵ ᱟᱠᱟᱜᱼᱟ, ᱮᱠᱥᱚᱱ ᱯᱞᱟᱱ, ᱡᱮ ᱯᱷᱟᱭᱤᱵᱷ ᱢᱮᱜᱟ ᱯᱨᱚᱡᱮᱠᱴ ᱟᱵᱚ ᱟᱹᱛᱩ ᱟᱹᱛᱩ ᱦᱟᱹᱵᱤᱡ ᱵᱚ ᱥᱮᱴᱮᱨᱟ᱾ ᱛᱚ ᱟᱵᱚ ᱫᱚ ᱴᱷᱤᱠ ᱠᱟᱹᱢᱤ ᱨᱮ ᱢᱮᱱᱟᱜ ᱵᱚᱣᱟ, ᱞᱮᱠᱤᱱ ᱱᱚᱣᱟ ᱵᱤᱥᱚᱭ ᱟᱹᱰᱤ ᱜᱚᱢᱵᱷᱤᱨ ᱜᱮᱭᱟ ᱡᱮ ᱮᱢᱮᱞᱮ ᱮᱢᱯᱤ ᱦᱚᱸ ᱵᱟᱠᱚ ᱨᱚᱲᱟ ᱟᱵᱚᱣᱟᱜ ᱠᱟᱛᱷᱟ, ᱯᱚᱧᱪᱟᱭᱮᱛ ᱡᱚᱱᱚᱯᱨᱚᱛᱤᱱᱤᱫᱷᱤ ᱦᱚᱸ ᱵᱟᱠᱚ ᱨᱚᱲᱟ ᱟᱵᱚᱣᱟᱜ ᱠᱟᱛᱷᱟ᱾ ᱱᱩᱠᱩ ᱫᱚ ᱡᱮᱛᱮ ᱡᱚᱱᱚᱯᱨᱚᱛᱤᱱᱤᱫᱷᱤ ᱠᱟᱱᱟ ᱠᱚ, ᱢᱟᱱᱮ ᱟᱹᱫᱤᱵᱟᱹᱥᱤ ᱥᱮᱫ ᱠᱷᱚᱡ ᱥᱚᱢᱟᱡᱽ ᱨᱮᱭᱟᱜ ᱨᱤᱡᱟᱨᱵᱷ ᱥᱤᱴ ᱛᱮᱠᱚ ᱫᱟᱲᱮ ᱟᱠᱟᱱᱟ ᱥᱚᱢᱟᱡᱽ ᱵᱟᱧᱪᱟᱣ ᱞᱟᱹᱜᱤᱫ᱾ ᱟᱫᱚ ᱱᱩᱠᱩ ᱫᱚ ᱥᱚᱢᱟᱡᱽ ᱵᱟᱧᱪᱟᱣ ᱵᱚᱫᱚᱞ ᱛᱮ ᱞᱟᱡ ᱵᱟᱧᱪᱟᱣ ᱨᱮᱠᱚ ᱞᱟᱜᱟᱣ ᱟᱠᱟᱱᱟ᱾ ᱱᱩᱠᱩ ᱪᱷᱟᱰᱟ ᱟᱨᱦᱚᱸ ᱢᱤᱫᱴᱟᱝ ᱠᱮᱴᱮᱜᱚᱨᱤᱧ ᱢᱮᱱᱟ, ᱱᱚᱜᱼᱚᱭ ᱡᱮ ᱟᱹᱫᱤᱵᱟᱹᱥᱤ ᱪᱟᱹᱠᱨᱤᱡᱤᱵᱤ, ᱱᱩᱠᱩ ᱦᱚᱸ ᱡᱚᱱᱚᱯᱨᱚᱛᱤᱱᱤᱫᱷᱤ ᱠᱟᱱᱟ ᱠᱚ᱾ ᱟᱹᱫᱤᱵᱟᱹᱥᱤᱭᱟᱜ ᱨᱤᱡᱟᱨᱵᱷ ᱥᱤᱴ ᱠᱟᱨᱚᱱ ᱛᱮ ᱱᱚᱣᱟ ᱱᱚᱠᱨᱤ ᱠᱚ ᱧᱟᱢ ᱟᱠᱟᱫ᱾ ᱤᱱᱟᱹᱠᱷᱟᱱ ᱨᱤᱡᱟᱨᱵᱷ ᱥᱤᱴ ᱚᱠᱚᱭᱟᱜ? ᱟᱹᱫᱤᱵᱟᱹᱥᱤᱭᱟᱜ᱾ ᱛᱚ ᱩᱱᱤ ᱞᱟᱹᱜᱤᱫ ᱟᱢ ᱪᱮᱫ ᱮᱢ ᱠᱟᱹᱢᱤ ᱠᱟᱱᱟ? ᱪᱮᱫ ᱦᱚᱸ ᱵᱟᱹᱧ ᱠᱟᱹᱢᱤ ᱠᱟᱱᱟ᱾ ᱛᱚ ᱮᱢᱮᱞᱮ, ᱮᱢᱯᱤ, ᱯᱚᱧᱪᱟᱭᱮᱛ ᱯᱨᱚᱛᱤᱱᱤᱫᱷᱤ ᱦᱚᱸ ᱵᱟᱠᱚ ᱠᱟᱹᱢᱤ ᱠᱟᱱᱟ, ᱪᱟᱹᱠᱨᱤᱡᱤᱵᱤ ᱦᱚᱸ ᱵᱟᱠᱚ ᱠᱟᱹᱢᱤ ᱠᱟᱱᱟ᱾ ᱛᱚ ᱤᱱᱟᱹᱠᱷᱟᱱ ᱵᱟᱠᱚ ᱠᱟᱹᱢᱤᱭᱟ ᱥᱚᱢᱟᱡᱽ ᱞᱟᱹᱜᱤᱫ, ᱵᱟᱠᱚ ᱜᱚᱲᱚᱜᱼᱟ, ᱤᱱᱟᱹᱠᱷᱟᱱ ᱥᱚᱢᱟᱡᱽ ᱢᱟᱭ ᱜᱩᱡᱩᱜ ᱜᱮᱭᱟ᱾ ᱚᱱᱟᱛᱮ ᱛᱮᱦᱮᱧ ᱮ ᱜᱩᱡᱩᱜ ᱠᱟᱱ ᱜᱮᱭᱟ᱾ ᱫᱚᱥᱟᱨ ᱠᱟᱛᱷᱟ, ᱱᱚᱣᱟ ᱨᱮᱭᱟᱜ ᱢᱤᱫᱴᱟᱝ ᱢᱟᱨᱟᱝ ᱯᱚᱨᱤᱯᱚᱠᱠᱷᱚ ᱨᱮ, ᱢᱟᱱᱮ ᱢᱟᱨᱟᱝ ᱯᱨᱤᱥᱴᱤᱵᱷᱩᱢᱤ ᱢᱤᱫᱴᱟᱝ ᱱᱟᱠᱥᱟ ᱟᱯᱮ ᱛᱷᱚᱲᱟᱧ ᱫᱮᱠᱷᱟᱣ ᱟᱯᱮᱭᱟ᱾ ᱱᱚᱣᱟ ᱟᱯᱮ ᱯᱮ ᱵᱩᱡᱷᱟᱹᱣ ᱧᱟᱢ ᱞᱮᱠᱷᱟᱱ, ᱵᱩᱡᱷᱟᱹᱣ ᱫᱟᱲᱮᱭᱟᱜᱼᱟ ᱯᱮ, ᱢᱟᱱᱮ ᱚᱱᱟ ᱠᱟᱹᱴᱤᱡ ᱟᱨᱦᱚᱸ ᱯᱮ ᱵᱩᱡᱷᱟᱹᱣᱟ ᱡᱮ ᱟᱵᱚ ᱪᱮᱫ ᱞᱮᱠᱟᱛᱮ ᱵᱚ ᱜᱩᱡᱩᱜ ᱞᱟᱹᱜᱤᱫ ᱵᱟᱠᱷᱟᱱ ᱵᱚ ᱜᱩᱡᱩᱜ ᱠᱟᱱᱟ᱾ ᱚᱱᱟ ᱫᱚ ᱱᱚᱝᱠᱟ ᱡᱮ ᱵᱟᱝᱜᱟᱞ ᱨᱟᱡᱽ ᱟᱨ ᱩᱲᱤᱥᱥᱟ ᱨᱟᱡᱽ ᱛᱩᱞᱱᱟ ᱞᱟᱹᱜᱤᱫ ᱵᱚ ᱦᱟᱛᱟᱣᱟ, ᱛᱚ ᱵᱟᱝᱜᱟᱞ ᱨᱮᱦᱚᱸ ᱩᱲᱤᱥᱥᱟ ᱨᱮᱦᱚᱸ ᱟᱹᱰᱤᱜᱟᱱ ᱯᱚᱞᱤᱴᱤᱠᱟᱞ ᱯᱟᱨᱴᱤ ᱢᱮᱱᱟᱜᱼᱟ, ᱯᱟᱹᱨᱤ ᱯᱟᱹᱨᱤ ᱛᱮ ᱥᱚᱨᱠᱟᱨ ᱦᱚᱸᱠᱚ ᱵᱮᱱᱟᱣᱮᱫ ᱜᱮᱭᱟ ᱚᱫᱚᱞ ᱵᱚᱫᱚᱞ᱾ ᱞᱮᱠᱤᱱ ᱵᱟᱝᱜᱟᱞ ᱨᱮ ᱡᱟᱦᱟᱸᱭ ᱯᱟᱨᱴᱤᱭᱟᱜ ᱜᱮ ᱥᱚᱨᱠᱟᱨ ᱵᱮᱱᱟᱜᱼᱟ, ᱵᱟᱝᱜᱟᱞᱤ ᱠᱚᱣᱟᱜ ᱵᱷᱟᱥᱟ ᱥᱚᱝᱥᱠᱨᱤᱛᱤ, ᱱᱮᱭᱟᱭ ᱚᱫᱷᱤᱠᱟᱨ, ᱱᱚᱠᱨᱤ ᱪᱟᱹᱠᱨᱤ, ᱵᱤᱡᱽᱱᱮᱥ ᱵᱮᱯᱟᱨ ᱨᱮᱭᱟᱜ ᱥᱩᱨᱚᱠᱠᱷᱟ ᱫᱚ ᱡᱮᱛᱮ ᱦᱚᱲᱟᱜ ᱜᱮ ᱮᱡᱮᱱᱰᱟ ᱠᱟᱱᱟ᱾ ᱡᱟᱦᱟᱸᱭ ᱯᱟᱨᱴᱤ ᱜᱮ ᱦᱤᱡᱩᱜ, ᱵᱟᱝᱜᱟᱞᱤ ᱠᱚᱣᱟᱜ ᱵᱷᱟᱥᱟ ᱥᱚᱝᱥᱠᱨᱤᱛᱤ, ᱱᱮᱭᱟᱭ ᱚᱫᱷᱤᱠᱟᱨ ᱪᱮᱛᱟᱱ ᱨᱮᱫᱚ ᱠᱚ ᱢᱤᱫ ᱜᱮᱭᱟ᱾ ᱩᱲᱤᱥᱥᱟ ᱨᱮᱦᱚᱸ ᱡᱟᱦᱟᱸᱭ ᱯᱟᱨᱴᱤᱭᱟᱜ ᱜᱮ ᱥᱚᱨᱠᱟᱨ ᱦᱤᱡᱩᱜᱼᱟ, ᱩᱰᱤᱭᱟᱹ ᱠᱚ ᱞᱟᱹᱜᱤᱫ ᱛᱮᱫᱚ ᱩᱭᱦᱟᱹᱨ ᱵᱤᱪᱟᱹᱨ ᱛᱟᱠᱚ ᱢᱤᱫ ᱜᱮᱭᱟ᱾ ᱢᱟᱱᱮ ᱩᱰᱤᱭᱟᱹ ᱥᱚᱢᱟᱡᱽ ᱟᱨ ᱵᱟᱝᱜᱟᱞᱤ ᱥᱚᱢᱟᱡᱟᱜ ᱮᱡᱮᱱᱰᱟ ᱡᱮᱛᱮ ᱯᱚᱞᱤᱴᱤᱠᱟᱞ ᱯᱟᱨᱴᱤᱭᱟᱜ ᱮᱡᱮᱱᱰᱟ ᱠᱟᱱᱟ᱾ ᱞᱮᱠᱤᱱ ᱡᱷᱟᱲᱠᱷᱚᱸᱰ ᱨᱟᱡᱽ ᱨᱮᱫᱚ ᱡᱟᱦᱟᱸ ᱯᱟᱨᱴᱤᱭᱟᱜ ᱥᱚᱨᱠᱟᱨ ᱜᱮ ᱦᱤᱡᱩᱜ, ᱟᱹᱫᱤᱵᱟᱹᱥᱤ ᱮᱡᱮᱱᱰᱟ ᱫᱚ ᱵᱟᱭ ᱛᱟᱦᱮᱱᱟ᱾ ᱪᱟᱦᱮ ᱵᱤᱡᱮᱯᱤᱭᱟᱜ ᱥᱚᱨᱠᱟᱨ ᱦᱤᱡᱩᱜ, ᱪᱟᱦᱮ ᱡᱮᱮᱢᱮᱢ ᱟᱜ ᱥᱚᱨᱠᱟᱨ ᱦᱤᱡᱩᱜ, ᱪᱟᱦᱮ ᱡᱟᱦᱟᱸᱭᱟᱜ ᱜᱮ, ᱱᱚᱰᱮᱱᱟᱜ ᱮᱡᱮᱱᱰᱟ ᱫᱚ ᱦᱟᱺᱰᱤ ᱯᱟᱹᱨᱣᱟᱹ ᱪᱟᱠᱷᱱᱟ, ᱵᱚᱞ ᱮᱱᱮᱡ, ᱫᱷᱩᱛᱤ ᱥᱟᱹᱲᱤ, ᱮᱱᱮᱡ ᱥᱮᱨᱮᱧ, ᱱᱚᱣᱟ ᱜᱮ ᱠᱟᱱᱟ᱾ ᱟᱫᱚ ᱤᱱᱟᱹ ᱠᱷᱟᱱ ᱪᱮᱫ ᱪᱤᱠᱟᱹᱜ ᱠᱟᱱᱟ? ᱱᱚᱣᱟ ᱠᱟᱹᱴᱤᱡ ᱛᱩᱞᱱᱟᱛᱢᱚᱠ ᱵᱷᱟᱵᱛᱮ ᱟᱯᱮ ᱵᱩᱡᱷᱟᱹᱣ ᱯᱮ ᱡᱮ ᱵᱟᱝᱜᱟᱞ ᱟᱨ ᱩᱰᱤᱥᱟ ᱨᱮᱫᱚ ᱩᱰᱤᱭᱟᱹ ᱠᱚ ᱪᱮᱛᱟᱱ ᱠᱚ ᱨᱟᱠᱟᱵ ᱢᱟ, ᱵᱟᱝᱜᱟᱞᱤ ᱠᱚ ᱪᱮᱛᱟᱱ ᱠᱚ ᱨᱟᱠᱟᱵ ᱢᱟ᱾ ᱛᱚ ᱡᱷᱟᱲᱠᱷᱚᱸᱰ ᱨᱮᱫᱚ ᱟᱹᱫᱤᱵᱟᱹᱥᱤ ᱪᱮ ᱥᱟᱱᱛᱟᱲ ᱪᱮᱛᱟᱱ ᱠᱚ ᱨᱟᱠᱟᱵ ᱢᱟ, ᱱᱚᱣᱟ ᱮᱡᱮᱱᱰᱟ ᱜᱮ ᱵᱟᱹᱱᱩᱜᱼᱟ᱾ ᱯᱟᱠᱷ ᱵᱤᱯᱟᱠᱷ ᱚᱠᱟ ᱥᱮᱫ ᱠᱷᱚᱱ ᱦᱚᱸ ᱮᱡᱮᱱᱰᱟ ᱵᱟᱹᱱᱩᱜᱼᱟ᱾ ᱡᱟᱦᱟᱸᱭ ᱜᱮ ᱥᱚᱨᱠᱟᱨ ᱨᱮ ᱦᱤᱡᱩᱜ ᱟᱭ, ᱩᱱᱤᱭᱟᱜ ᱮᱡᱮᱱᱰᱟ ᱦᱟᱺᱰᱤ ᱯᱟᱹᱨᱣᱟᱹ ᱪᱟᱠᱷᱱᱟ, ᱵᱚᱞ ᱮᱱᱮᱡ, ᱮᱱᱮᱡ ᱥᱮᱨᱮᱧ, ᱨᱟᱹᱥᱠᱟᱹ ᱨᱚᱢᱚᱡᱽ᱾ ᱤᱱᱟᱹᱠᱷᱟᱱ ᱱᱚᱰᱮ ᱫᱚ ᱟᱹᱫᱤᱵᱟᱹᱥᱤ ᱥᱚᱢᱟᱡᱽ ᱫᱚᱭ ᱜᱩᱡᱩᱜ ᱜᱮᱭᱟ᱾ ᱟᱫᱚ ᱪᱮᱫᱟᱜ ᱮᱡᱮᱱᱰᱟ ᱵᱟᱹᱱᱩᱜᱼᱟ? ᱠᱟᱨᱚᱱ ᱟᱹᱛᱩ ᱫᱤᱥᱚᱢ ᱨᱤᱱ ᱦᱚᱲ ᱚᱱᱟᱭ ᱠᱷᱚᱡᱟ ᱛᱚᱵᱮ ᱛᱚ᱾ ᱡᱮᱭᱥᱮ ᱵᱟᱝᱜᱟᱞ ᱨᱮ ᱫᱷᱚᱨᱚᱢ ᱨᱮᱭᱟᱜ ᱠᱟᱛᱷᱟ ᱨᱟᱠᱟᱵ ᱮᱱᱟ ᱤᱞᱮᱠᱥᱚᱱ ᱢᱟᱲᱟᱝ ᱨᱮ, ᱥᱚᱨᱠᱟᱨᱮ ᱵᱩᱡᱷᱟᱹᱣ ᱠᱮᱜᱼᱟ, ᱥᱚᱨᱠᱟᱨ ᱢᱟᱱᱮ ᱢᱚᱢᱚᱛᱟ ᱴᱤᱮᱢᱥᱤ ᱯᱟᱨᱴᱤ ᱵᱩᱡᱷᱟᱹᱣ ᱠᱮᱜᱼᱟ, ᱩᱱᱤ ᱮᱠᱫᱚᱢ ᱚᱱᱟ ᱮᱡᱮᱱᱰᱟᱭ ᱥᱟᱢᱟᱝ ᱠᱟᱫᱟ ᱵᱷᱳᱴ ᱞᱟᱹᱜᱤᱫ᱾ ᱚᱱᱟ ᱦᱩᱭᱩᱜ ᱢᱟ ᱚᱱᱟ ᱞᱟᱹᱜᱤᱫ ᱫᱚ ᱵᱟᱝ ᱜᱮ, ᱞᱮᱠᱤᱱ ᱵᱷᱳᱴ ᱞᱟᱹᱜᱤᱫ ᱨᱮᱦᱚᱸ ᱨᱟᱡᱽᱱᱤᱛᱤᱠ ᱮᱡᱮᱱᱰᱟ ᱥᱟᱢᱟᱝ ᱞᱮᱠᱷᱟᱱ ᱚᱱᱟ ᱢᱟᱢᱞᱟ ᱪᱟᱨᱪᱟ ᱨᱮᱛᱚ ᱦᱤᱡᱩᱜᱼᱟ᱾ ᱟᱫᱚ ᱡᱷᱟᱲᱠᱷᱚᱸᱰ ᱨᱮᱫᱚ ᱱᱚᱣᱟ ᱮᱡᱮᱱᱰᱟ ᱵᱟᱭ ᱵᱮᱱᱟᱜ ᱠᱟᱱᱟ᱾ ᱪᱮᱫᱟᱜ ᱵᱟᱭ ᱵᱮᱱᱟᱜ ᱠᱟᱱᱟ? ᱚᱱᱟ ᱨᱮᱭᱟᱜ ᱯᱨᱚᱛᱷᱚᱢ ᱠᱟᱨᱚᱱ ᱢᱟ, ᱡᱟᱦᱟᱸᱭ ᱟᱹᱫᱤᱵᱟᱹᱥᱤ ᱠᱚ ᱥᱟᱸᱜᱮᱭᱟ ᱡᱷᱟᱲᱠᱷᱚᱸᱰ ᱨᱮ, ᱡᱟᱦᱟᱸᱭ ᱠᱚᱣᱟᱜ ᱨᱤᱡᱟᱨᱵᱷ ᱥᱤᱴ ᱮᱢᱮᱞᱮ, ᱮᱢᱯᱤ ᱪᱮ ᱩᱱᱠᱩ ᱦᱚᱲ ᱠᱚ ᱡᱟᱦᱟᱸ ᱵᱷᱳᱴ ᱠᱚ ᱮᱢᱮᱜᱼᱟ, ᱩᱱᱠᱩᱣᱟᱜ ᱵᱚᱦᱚᱜ ᱨᱮ ᱱᱚᱣᱟ ᱮᱡᱮᱱᱰᱟ ᱜᱮ ᱵᱟᱹᱱᱩᱜᱼᱟ ᱡᱮ ᱟᱞᱮ ᱫᱚ ᱱᱚᱣᱟ ᱵᱷᱟᱥᱟ ᱠᱚ, ᱦᱟᱥᱟ ᱠᱚ, ᱫᱷᱚᱨᱚᱢ ᱠᱚ, ᱱᱚᱠᱨᱤ ᱠᱚ, ᱤᱡᱽᱡᱚᱛ ᱠᱚ, ᱟᱵᱟᱫᱤ ᱠᱚ, ᱱᱚᱣᱟ ᱞᱮ ᱠᱷᱚᱡᱽ ᱠᱟᱱᱟ᱾ ᱩᱱᱤ ᱡᱮᱛᱮ ᱦᱚᱲ ᱜᱮ ᱦᱟᱺᱰᱤ ᱜᱮᱠᱚ ᱠᱷᱚᱡᱽ ᱠᱟᱱᱟ᱾ ᱛᱚ ᱯᱟᱹᱦᱤᱞᱟ ᱯᱨᱚᱵᱞᱮᱢ ᱱᱚᱣᱟ ᱠᱟᱱᱟ, ᱥᱚᱢᱟᱡᱽ ᱨᱮ ᱱᱚᱣᱟ ᱮᱡᱮᱱᱰᱟ ᱜᱮ ᱵᱟᱹᱱᱩᱜᱼᱟ᱾ ᱫᱚᱥᱟᱨ, ᱢᱟᱱ ᱞᱤᱭᱟ ᱵᱤᱡᱮᱯᱤ ᱪᱮ ᱵᱤᱡᱮᱯᱤ ᱜᱚᱴᱵᱚᱱᱫᱷᱚᱱ ᱯᱟᱨᱴᱤ, ᱩᱱᱠᱩ ᱢᱟ ᱫᱤᱠᱩ ᱮᱡᱮᱱᱰᱟ ᱜᱮ ᱢᱮᱱᱟᱜᱼᱟ, ᱦᱤᱱᱫᱩ ᱨᱟᱥᱴᱨ, ᱦᱤᱱᱫᱩ ᱫᱷᱚᱨᱚᱢ, ᱦᱤᱱᱫᱤ ᱵᱷᱟᱥᱟ᱾ ᱮᱱᱠᱷᱟᱱ ᱩᱱᱤ ᱫᱚ ᱪᱮᱫ ᱮ ᱫᱩᱞᱟᱹᱲᱟ ᱟᱢᱟᱜ ᱫᱚ? ᱟᱨ ᱚᱸᱰᱮ ᱡᱩᱫᱤ ᱟᱹᱫᱤᱵᱟᱹᱥᱤ ᱢᱮᱱᱟᱜ ᱠᱚᱣᱟ, ᱵᱟᱵᱩᱞᱟᱞ ᱢᱟᱨᱟᱱᱰᱤ, ᱟᱨᱡᱩᱱ ᱢᱩᱱᱰᱟ ᱟᱨ ᱡᱟᱦᱟᱸᱭ ᱜᱮ, ᱩᱱᱠᱩ ᱫᱚ ᱟᱥᱞᱤ ᱟᱹᱫᱤᱵᱟᱹᱥᱤ ᱫᱚᱠᱚ ᱵᱟᱝ ᱠᱟᱱᱟ, ᱱᱟᱠᱞᱤ ᱟᱹᱫᱤᱵᱟᱹᱥᱤ ᱠᱟᱱᱟ ᱠᱚ᱾ ᱩᱱᱠᱩ ᱫᱚ ᱟᱠᱚᱣᱟᱜ ᱞᱟᱡ ᱯᱚᱨᱤᱵᱟᱨ ᱟᱨ ᱯᱚᱫ ᱨᱮ ᱛᱟᱦᱮᱱ ᱨᱮᱭᱟᱜ ᱞᱟᱹᱜᱤᱫ ᱠᱚ ᱚᱱᱟ ᱯᱟᱨᱴᱤ ᱨᱮᱠᱚ ᱨᱟᱡᱽᱱᱤᱛᱤ᱾ ᱮᱢᱮᱢ, ᱠᱚᱝᱜᱨᱮᱥ ᱟᱨ ᱡᱟᱦᱟᱸ ᱜᱮ ᱢᱮᱱᱟᱜ ᱠᱚᱣᱟ, ᱱᱩᱠᱩ ᱦᱚᱸ ᱴᱷᱤᱠ ᱚᱱᱠᱟᱱ ᱠᱚᱜᱮ᱾ ᱟᱫᱚ ᱪᱮᱫᱟᱜ ᱱᱩᱠᱩ ᱟᱹᱫᱤᱵᱟᱹᱥᱤ ᱮᱡᱮᱱᱰᱟ ᱵᱟᱠᱚ ᱥᱟᱢᱟᱝ ᱫᱟᱲᱮᱭᱟᱜ ᱠᱟᱱᱟ? ᱦᱟᱱᱠᱩ ᱢᱟ ᱦᱤᱱᱫᱩ ᱨᱟᱥᱴᱨ ᱣᱟᱞᱟ ᱠᱟᱱᱟ ᱠᱚ, ᱦᱤᱱᱫᱩ ᱫᱷᱚᱨᱚᱢ, ᱦᱤᱱᱫᱤ ᱵᱷᱟᱥᱟ᱾ ᱱᱩᱠᱩᱣᱟᱜ ᱪᱮᱫ ᱥᱚᱢᱚᱥᱥᱟ? ᱱᱩᱠᱩᱣᱟᱜ ᱦᱚᱸ ᱥᱚᱢᱚᱥᱥᱟ ᱫᱚ ᱱᱚᱣᱟ ᱠᱟᱱᱟ, ᱦᱟᱥᱟ ᱵᱷᱟᱥᱟ ᱡᱟᱹᱛᱤ ᱫᱷᱚᱨᱚᱢ ᱵᱟᱠᱚ ᱠᱚᱠᱚᱭ ᱠᱟᱱᱟ᱾ ᱤᱱᱟᱹᱠᱷᱟᱱ ᱵᱤᱡᱮᱯᱤ ᱯᱟᱹᱰᱩᱭ ᱞᱟᱹᱜᱤᱫ ᱱᱩᱠᱩ ᱫᱚ ᱢᱩᱥᱚᱞᱢᱟᱱ ᱟᱨ ᱠᱷᱨᱤᱥᱴᱟᱱ ᱠᱚ ᱟᱯᱱᱟᱨ ᱴᱷᱤᱠ ᱟᱠᱟᱫ ᱠᱚᱣᱟ᱾ ᱤᱱᱟᱹᱠᱷᱟᱱ ᱱᱩᱠᱩᱣᱟᱜ ᱮᱡᱮᱱᱰᱟ ᱫᱚ ᱢᱩᱥᱚᱞᱢᱟᱱ ᱟᱨ ᱠᱷᱨᱤᱥᱴᱟᱱ ᱞᱟᱦᱟᱭ ᱨᱮᱭᱟᱜ ᱠᱟᱱᱟ᱾ ᱞᱟᱦᱟ ᱨᱮᱭᱟᱜ ᱩᱫᱽᱫᱮᱥᱥᱚ ᱫᱚ ᱪᱮᱫ? ᱵᱤᱡᱮᱯᱤ ᱠᱷᱚᱡ ᱱᱩᱠᱩ ᱡᱮᱮᱢᱮᱢ ᱠᱚᱝᱜᱨᱮᱥ ᱥᱟᱞᱟᱜ ᱠᱚ ᱛᱟᱦᱮᱱ ᱢᱟ, ᱵᱷᱳᱴ ᱠᱚ ᱮᱢᱚᱜ ᱢᱟ᱾ ᱤᱱᱟᱹᱠᱷᱟᱱ ᱥᱟᱱᱛᱟᱲ ᱪᱮ ᱟᱹᱫᱤᱵᱟᱹᱥᱤ ᱫᱚ ᱚᱠᱟ ᱠᱚ ᱥᱮᱱᱚᱜᱼᱟ? ᱱᱩᱠᱩ ᱫᱚᱠᱚ ᱜᱩᱡᱩᱜ ᱢᱟ᱾ ᱠᱟᱨᱚᱱ ᱱᱩᱠᱩᱣᱟᱜ ᱫᱚ ᱢᱟᱨᱮ ᱩᱭᱦᱟᱹᱨ, ᱟᱵᱚ ᱫᱚ ᱵᱟᱵᱚ ᱨᱟᱡᱽᱱᱤᱛᱤᱭᱟ, ᱟᱵᱚ ᱫᱚ ᱥᱮᱫᱟᱭ ᱞᱮᱠᱟ ᱜᱮᱵᱚ ᱛᱟᱦᱮᱱᱟ᱾ ᱟᱨ ᱢᱟᱨᱮ ᱰᱟᱦᱟᱨ ᱢᱟᱱᱮ ᱨᱩᱢᱩᱜ ᱵᱩᱞᱩᱜ ᱰᱟᱸᱰᱚᱢ ᱵᱟᱨᱚᱢ ᱰᱟᱹᱱ ᱯᱟᱱᱛᱮ ᱨᱮᱜᱮ᱾ ᱟᱫᱚ ᱱᱚᱜᱼᱚᱭ ᱡᱮ ᱟᱹᱰᱤ ᱵᱤᱠᱚᱴ ᱥᱛᱷᱤᱛᱤ, ᱥᱛᱷᱤᱛᱤ ᱫᱚ ᱱᱚᱣᱟ ᱠᱟᱱᱟ ᱡᱮ ᱟᱹᱫᱤᱵᱟᱹᱥᱤ ᱥᱚᱢᱟᱡᱽ ᱨᱮ ᱮᱡᱮᱱᱰᱟ ᱜᱮ ᱵᱟᱭ ᱰᱤᱥᱠᱟᱥ ᱞᱮᱱᱟ ᱛᱤᱥ ᱦᱚᱸ᱾ ᱠᱷᱟᱹᱞᱤ ᱡᱚᱢ ᱧᱩ, ᱮᱱᱮᱡ ᱥᱮᱨᱮᱧ, ᱨᱟᱹᱥᱠᱟᱹ ᱨᱚᱢᱚᱡᱽ ᱨᱮᱜᱮ ᱵᱚ ᱛᱟᱦᱮᱸᱭᱮᱱᱟ᱾ ᱵᱷᱳᱴ, ᱨᱟᱡᱽᱱᱤᱛᱤ, ᱡᱚᱱᱚᱛᱚᱱᱛᱨᱚ ᱵᱟᱭ ᱰᱤᱥᱠᱟᱥ ᱞᱮᱱᱟ, ᱵᱟᱝ ᱵᱤᱪᱟᱹᱨ ᱞᱮᱱᱟ᱾ ᱠᱷᱟᱹᱞᱤ ᱟᱹᱫᱤᱵᱟᱹᱥᱤ ᱥᱮᱸᱜᱮᱞ ᱚᱵᱷᱤᱭᱟᱱ ᱜᱮ ᱱᱚᱣᱟ ᱠᱟᱛᱷᱟ ᱵᱤᱪᱟᱹᱨᱮᱜᱼᱟ, ᱦᱟᱭᱞᱟᱭᱤᱴ ᱮᱜᱼᱟ, ᱯᱨᱚᱥᱟᱨᱮᱜᱼᱟ᱾ ᱟᱫᱚ ᱡᱟᱵ ᱛᱟᱠ ᱥᱚᱢᱟᱡᱟᱜ ᱢᱤᱫᱴᱟᱝ ᱮᱡᱮᱱᱰᱟ ᱵᱟᱭ ᱥᱟᱢᱟᱝᱚᱜᱼᱟ, ᱵᱟᱝᱜᱟᱞᱤ ᱥᱚᱢᱟᱡᱽ, ᱩᱲᱤᱭᱟᱹ, ᱯᱟᱧᱡᱟᱵᱤ, ᱵᱤᱦᱟᱨᱤ, ᱜᱩᱡᱽᱨᱟᱛᱤ, ᱤᱱᱟᱹᱠᱷᱟᱱ ᱱᱩᱭ ᱥᱚᱢᱟᱡᱽ ᱫᱚᱭ ᱜᱩᱡᱩᱜ ᱜᱮᱭᱟ᱾ ᱟᱨ ᱚᱱᱟ ᱮᱡᱮᱱᱰᱟ ᱥᱟᱞᱟᱜ ᱛᱮ ᱡᱩᱢᱤᱫᱚᱜ ᱞᱟᱹᱠᱛᱤᱜᱼᱟ᱾ ᱵᱟᱢ ᱡᱩᱢᱤᱫ ᱞᱮᱱᱠᱷᱟᱱ ᱚᱱᱟ ᱮᱡᱮᱱᱰᱟ ᱚᱠᱚᱭ ᱵᱩᱡᱷᱟᱹᱣ ᱢᱮᱭᱟ? ᱟᱨ ᱦᱚᱸ ᱞᱟᱹᱠᱛᱤᱜᱼᱟ᱾ ᱵᱩᱞ ᱢᱟᱛᱟᱞ ᱦᱚᱲ ᱫᱚ ᱪᱮᱫ ᱞᱮᱠᱟᱨᱮᱢ ᱡᱩᱢᱤᱫ ᱠᱚᱣᱟ? ᱛᱚ ᱟᱵᱚ ᱴᱷᱤᱠ ᱵᱚ ᱠᱟᱹᱢᱤ ᱠᱟᱱᱟ᱾ ᱟᱫᱚ ᱤᱧ ᱱᱚᱝᱠᱟᱧ ᱢᱮᱱᱟ ᱡᱮ ᱱᱩᱠᱩ ᱠᱚᱫᱚ ᱵᱟᱵᱚ ᱥᱚᱡᱷᱮ ᱫᱟᱲᱮᱭᱟᱠᱚᱣᱟ, ᱢᱟᱱᱮ ᱡᱚᱱᱚᱯᱨᱚᱛᱤᱱᱤᱫᱷᱤ ᱠᱚ ᱟᱨ ᱪᱟᱹᱠᱨᱤᱡᱤᱵᱤ ᱠᱚᱫᱚ᱾ ᱟᱵᱚ ᱱᱤᱛ ᱡᱟᱦᱟᱸ ᱥᱴᱨᱟᱴᱮᱡᱤ ᱵᱚ ᱥᱟᱵ ᱟᱠᱟᱫᱼᱟ, ᱡᱮᱛᱮ ᱟᱹᱛᱩ ᱨᱮ ᱵᱟᱨ ᱦᱚᱲ ᱧᱟᱢ ᱚᱰᱚᱠ ᱨᱮᱭᱟᱜ, ᱠᱚᱲᱟ ᱟᱨ ᱠᱩᱲᱤ᱾ ᱟᱨ ᱯᱨᱚᱛᱮᱠ ᱵᱞᱚᱠ ᱨᱮ ᱠᱚᱢ ᱥᱮ ᱠᱚᱢ 100 ᱟᱹᱛᱩ ᱪᱮ ᱴᱚᱞᱟ ᱨᱮ ᱵᱟᱨ ᱦᱚᱲ ᱟᱵᱚ ᱧᱟᱢ ᱚᱰᱚᱠ ᱛᱮᱜᱮ ᱦᱩᱭᱩᱜᱼᱟ, ᱟᱹᱰᱤ ᱞᱟᱜᱮ᱾ ᱟᱨ ᱯᱚᱨᱤᱵᱚᱨᱛᱚᱱ ᱦᱤᱡᱩᱜᱼᱟ᱾ ᱟᱨ ᱚᱱᱟ ᱥᱟᱞᱟᱜ ᱛᱮ ᱢᱤᱫᱴᱟᱝ ᱢᱟᱨᱟᱝ ᱨᱩᱯ ᱫᱮᱠᱷᱟᱣ ᱦᱩᱭᱩᱜᱼᱟ᱾ ᱱᱚᱣᱟ ᱠᱟᱛᱷᱟ ᱠᱟᱹᱡ ᱵᱩᱡᱷᱟᱹᱣ ᱯᱮ, ᱢᱟᱨᱟᱝ ᱨᱩᱯ ᱨᱮᱭᱟᱜ ᱢᱟᱱᱮ ᱫᱚ ᱡᱮᱭᱥᱮ ᱱᱩᱠᱩ ᱫᱷᱚᱨᱚᱢ ᱨᱤᱱ ᱜᱩᱨᱩ ᱠᱚ ᱢᱤᱫᱴᱟᱝ ᱢᱟᱨᱟᱝ ᱨᱩᱯ ᱠᱚ ᱫᱮᱠᱷᱟᱣᱟ ᱡᱮ ᱟᱞᱮᱭᱟᱜ ᱫᱷᱚᱨᱚᱢ ᱨᱮ ᱱᱚᱝᱠᱟ ᱫᱟᱲᱮ ᱢᱮᱱᱟᱜᱼᱟ᱾ ᱡᱮᱭᱥᱮ ᱦᱤᱱᱫᱩ ᱫᱷᱚᱨᱚᱢ ᱣᱟᱞᱟ ᱨᱟᱢᱟᱭᱚᱱ ᱨᱮᱠᱚ ᱚᱞ ᱠᱟᱫᱟ ᱡᱮ ᱨᱟᱢ, ᱞᱚᱠᱥᱢᱚᱱ, ᱥᱤᱛᱟᱹ ᱠᱚᱣᱟᱜ ᱠᱟᱹᱦᱱᱤ᱾ ᱟᱨ ᱢᱤᱫ ᱫᱷᱟᱣ ᱦᱟᱱᱩᱢᱟᱱ ᱠᱚ ᱫᱮᱠᱷᱟᱣ ᱠᱮᱫᱮᱭᱟ, ᱵᱩᱨᱩᱭ ᱫᱤᱯᱤᱞ ᱟᱹᱜᱩ ᱠᱮᱜᱼᱟ ᱚᱱᱟ ᱡᱟᱹᱲᱤ ᱵᱩᱴᱤ ᱧᱟᱢ ᱞᱟᱹᱜᱤᱫ᱾ ᱤᱱᱟᱹᱠᱷᱟᱱ ᱢᱮᱱᱟ, "ᱭᱟ, ᱵᱩᱨᱩᱭ ᱫᱤᱯᱤᱞ ᱫᱟᱲᱮᱭᱟᱜ ᱫᱚ ᱱᱩᱭ ᱦᱟᱱᱩᱢᱟᱱ, ᱚᱱᱟ ᱫᱚ ᱢᱟᱨᱟᱝ ᱨᱩᱯ, ᱨᱩᱫᱨᱚ ᱨᱩᱯ᱾" ᱟᱫᱚ ᱚᱱᱠᱟᱜᱮ ᱟᱵᱚᱣᱟᱜ ᱟᱹᱫᱤᱵᱟᱹᱥᱤ ᱥᱟᱱᱛᱟᱞ ᱥᱚᱢᱟᱡᱽ ᱨᱮ ᱱᱤᱛ ᱵᱚ ᱠᱟᱹᱢᱤ ᱠᱟᱱᱟ᱾ ᱱᱚᱣᱟ ᱠᱟᱛᱷᱟ ᱟᱯᱮ ᱛᱷᱚᱲᱟ ᱱᱮᱛᱟ ᱠᱚ ᱵᱩᱡᱷᱟᱹᱣ ᱯᱮ᱾ ᱛᱚ ᱤᱧᱤᱧ ᱢᱮᱱᱮᱜᱼᱟ, ᱟᱵᱚ ᱢᱤᱫᱴᱟᱝ ᱨᱩᱫᱨᱚ ᱨᱩᱯ ᱪᱮ ᱢᱟᱨᱟᱝ ᱨᱩᱯ ᱵᱚ ᱫᱮᱠᱷᱟᱣ ᱢᱟ᱾ ᱪᱮᱫ ᱞᱮᱠᱟᱛᱮ ᱵᱚ ᱫᱮᱠᱷᱟᱣᱟ? 50 ᱡᱤᱞᱟᱹ ᱨᱮᱭᱟᱜ 250 ᱵᱞᱚᱠ ᱨᱮ ᱡᱩᱫᱤ ᱱᱤᱭᱟᱹ ᱫᱷᱟᱣ ᱡᱟᱦᱟᱸ ᱞᱮᱠᱟ ᱵᱤᱥᱣ ᱟᱹᱫᱤᱵᱟᱹᱥᱤ ᱫᱤᱵᱚᱥ ᱨᱮ ᱫᱮᱠᱷᱟᱣ ᱠᱮᱜᱼᱟ ᱵᱚ ᱠᱚᱢ ᱵᱮᱥᱤ, ᱞᱮᱠᱤᱱ ᱮᱠᱫᱚᱢ ᱢᱤᱞᱤᱴᱟᱨᱤ ᱞᱮᱠᱟ ᱫᱮᱠᱷᱟᱣ ᱦᱩᱭᱩᱜᱼᱟ ᱡᱮ ᱯᱨᱚᱛᱮᱠ ᱵᱞᱚᱠ ᱨᱮ ᱠᱚᱢ ᱥᱮ ᱠᱚᱢ 1000 ᱦᱚᱲ ᱵᱚ ᱴᱨᱮᱱᱰ ᱦᱚᱲ, ᱡᱟᱦᱟᱸᱭ ᱟᱵᱚᱣᱟᱜ ᱟᱹᱫᱤᱵᱟᱹᱥᱤ ᱥᱮᱸᱜᱮᱞ ᱚᱵᱷᱤᱭᱟᱱ ᱨᱮᱭᱟᱜ ᱞᱚᱠᱠᱷᱚ ᱪᱮᱫ ᱠᱟᱱᱟ, ᱵᱤᱪᱟᱹᱨ ᱪᱮᱫ ᱠᱟᱱᱟ, ᱟᱭᱰᱤᱭᱳᱞᱚᱡᱤ ᱪᱮᱫ ᱠᱟᱱᱟ, ᱱᱮᱛᱟ, ᱱᱤᱛᱤ, ᱨᱚᱱᱱᱤᱛᱤ, ᱞᱚᱠᱠᱷᱚ, ᱴᱟᱨᱜᱮᱴ, ᱡᱩᱜᱽ ᱵᱚᱫᱚᱞ, ᱛᱚ 1000 ᱦᱚᱲ ᱡᱩᱫᱤ ᱵᱚ ᱡᱚᱴᱟᱣ ᱠᱮᱫ ᱠᱚᱣᱟ, ᱞᱟᱠᱷ ᱞᱟᱠᱷ ᱦᱚᱲ ᱢᱮᱱᱟᱜ ᱠᱚᱣᱟ, ᱞᱮᱠᱤᱱ 1000 ᱜᱮ ᱢᱤᱫᱴᱟᱝ ᱵᱞᱚᱠ ᱨᱮ ᱞᱟᱹᱠᱛᱤᱜ ᱠᱟᱱᱟ᱾ ᱤᱱᱟᱹᱠᱷᱟᱱ 250 ᱵᱞᱚᱠ ᱨᱮ ᱡᱩᱫᱤ ᱱᱩᱠᱩ ᱠᱚ ᱫᱮᱠᱷᱟᱣ ᱮᱱᱟ ᱡᱟᱦᱟᱸ ᱟᱵᱚ ᱵᱚ ᱫᱟᱲᱮᱭᱟᱜᱼᱟ, ᱤᱱᱟᱹᱠᱷᱟᱱ ᱥᱚᱢᱟᱡᱽ ᱨᱮ ᱮᱡᱮᱱᱰᱟ ᱥᱛᱷᱟᱯᱤᱛ ᱩᱛᱟᱹᱨᱚᱜᱼᱟ, ᱥᱚᱢᱟᱡᱽ ᱨᱮ ᱯᱟᱹᱛᱭᱟᱹᱣ ᱥᱛᱷᱟᱯᱤᱛ ᱩᱛᱟᱹᱨᱚᱜᱼᱟ᱾ ᱟᱹᱰᱤ ᱥᱟᱸᱜᱮ ᱱᱤᱭᱩᱴᱨᱟᱞ ᱦᱚᱲ, ᱱᱮᱜᱮᱴᱤᱵᱷ ᱦᱚᱲ ᱡᱮᱛᱮ ᱠᱚ ᱥᱚᱡᱷᱮᱜᱼᱟ, ᱤᱧ ᱞᱟᱹᱭ ᱟᱯᱮ ᱠᱟᱱᱟ᱾ ᱟᱫᱚ ᱟᱵᱚ ᱴᱷᱮᱱ ᱚᱱᱟ ᱪᱟᱱᱥ ᱦᱮᱡ ᱟᱠᱟᱱᱟ᱾ ᱚᱱᱟ ᱞᱟᱹᱜᱤᱫ ᱛᱮ ᱤᱧ ᱢᱤᱫᱴᱟᱝ ᱥᱳᱥᱟᱞ ᱥᱟᱭᱮᱱᱴᱤᱥᱴ ᱞᱮᱠᱟ ᱥᱤᱧ ᱧᱤᱫᱟᱹᱧ ᱩᱭᱦᱟᱹᱨᱮᱜᱼᱟ ᱪᱮᱫ ᱠᱚ ᱪᱮᱠᱟ ᱦᱩᱭᱩᱜᱼᱟ᱾ ᱚᱱᱟᱛᱮ ᱱᱤᱛᱤᱧ ᱞᱟᱹᱭᱟᱫ ᱯᱮᱭᱟ, ᱟᱨ ᱟᱯᱮ ᱴᱷᱤᱠ ᱯᱮ ᱠᱟᱹᱢᱤ ᱠᱟᱱᱟ, ᱡᱮ ᱫᱨᱚᱯᱚᱫᱤ ᱢᱩᱨᱢᱩᱣᱟᱜ ᱯᱷᱳᱴᱳ ᱟᱨ ᱥᱟᱞᱠᱷᱟᱱ ᱢᱩᱨᱢᱩᱣᱟᱜ ᱯᱷᱳᱴᱳ ᱜᱚᱴᱟ ᱟᱹᱪᱩᱨ ᱯᱮ, ᱫᱤᱱᱜᱮ ᱟᱹᱪᱩᱨ ᱯᱮ, ᱯᱳᱥᱴᱟᱨ, ᱯᱟᱢᱯᱞᱮᱴ, ᱵᱮᱱᱟᱨ, ᱯᱷᱞᱮᱠᱥ᱾ ᱚᱱᱟ ᱛᱮᱜᱮ ᱥᱚᱢᱟᱡᱽ ᱨᱮ ᱢᱤᱫᱴᱟᱝ ᱱᱟᱣᱟ ᱞᱮᱠᱟᱱᱟᱜ ᱯᱚᱨᱤᱵᱮᱥ ᱵᱮᱱᱟᱜᱼᱟ, ᱢᱟᱦᱚᱞ ᱵᱮᱱᱟᱜᱼᱟ᱾ ᱮᱴᱟᱜ ᱠᱚᱫᱚ ᱱᱚᱣᱟ ᱵᱟᱠᱚ ᱫᱟᱲᱮᱭᱟᱜᱼᱟ, ᱤᱪᱪᱷᱟᱹ ᱠᱟᱛᱮ ᱦᱚᱸ ᱵᱟᱠᱚ ᱫᱟᱲᱮᱭᱟᱜᱼᱟ᱾ ᱠᱟᱨᱚᱱ ᱟᱠᱚ ᱫᱚ ᱫᱨᱚᱯᱚᱫᱤ ᱢᱩᱨᱢᱩ ᱦᱚᱸ ᱵᱟᱠᱚ ᱠᱩᱥᱤᱭᱟᱭᱟ, ᱵᱩᱡᱷᱟᱹᱣ ᱜᱮ ᱵᱟᱹᱱᱩᱜᱼᱟ ᱛᱚ᱾ ᱟᱠᱚ ᱫᱚ ᱥᱟᱞᱠᱷᱟᱱ ᱢᱩᱨᱢᱩ ᱦᱚᱸ ᱵᱟᱠᱚ ᱠᱩᱥᱤᱭᱟᱭᱟ, ᱵᱩᱡᱷᱟᱹᱣ ᱵᱟᱹᱱᱩᱜᱼᱟ᱾ ᱞᱮᱠᱤᱱ ᱱᱩᱠᱤᱱ ᱵᱟᱱᱟᱨ ᱜᱚᱴᱟ ᱠᱤᱱ ᱧᱮᱞᱚᱜᱼᱟ, ᱵᱚᱦᱚᱜ ᱨᱮ ᱱᱚᱣᱟ ᱵᱚᱞᱚᱱᱟ, ᱵᱚᱦᱚᱜ ᱛᱟᱠᱚ ᱨᱩᱴᱩᱜᱼᱟ᱾ ᱟᱵᱚᱨᱤᱱ ᱦᱚᱲ ᱫᱚ ᱱᱤᱛ ᱛᱤᱨᱚᱝᱜᱟ ᱡᱷᱟᱱᱰᱟ ᱨᱮᱭᱟᱜ ᱠᱟᱛᱷᱟ ᱪᱟᱞᱟᱜ ᱠᱟᱱᱟ᱾ ᱛᱤᱨᱚᱝᱜᱟ ᱡᱷᱟᱱᱰᱟ ᱢᱟᱱᱮ ᱪᱮᱫ ᱠᱚ ᱵᱟᱰᱟᱭᱟ? ᱵᱟᱠᱚ ᱵᱟᱰᱟᱭᱟ᱾ ᱛᱤᱥ ᱦᱚᱸ ᱵᱟᱭ ᱵᱤᱪᱟᱹᱨ ᱟᱠᱟᱱᱟ ᱟᱹᱛᱩ ᱫᱤᱥᱚᱢ ᱨᱮ᱾ 15 ᱚᱜᱚᱥᱴ ᱪᱮ 26 ᱡᱟᱱᱩᱣᱟᱨᱤ ᱤᱫᱤ ᱠᱟᱛᱮ ᱠᱚ ᱵᱟᱰᱟᱭᱟ? ᱵᱟᱠᱚ ᱵᱟᱰᱟᱭᱟ᱾ ᱵᱷᱟᱨᱚᱛ ᱨᱮ ᱢᱤᱫᱴᱮᱱ ᱥᱚᱝᱵᱤᱫᱷᱟᱱ ᱢᱮᱱᱟᱜᱼᱟ? ᱵᱟᱠᱚ ᱵᱟᱰᱟᱭᱟ᱾ ᱪᱮᱫ ᱦᱚᱸ ᱵᱟᱠᱚ ᱵᱟᱰᱟᱭᱟ᱾ ᱠᱟᱨᱚᱱ ᱢᱩᱨᱩᱠ ᱵᱩᱞ ᱢᱟᱛᱟᱞ ᱠᱚᱣᱟᱜ ᱛᱤᱨᱮ ᱟᱹᱛᱩ ᱫᱤᱥᱚᱢ ᱢᱮᱱᱟᱜᱼᱟ᱾ ᱛᱚ ᱤᱧ ᱱᱚᱣᱟ ᱠᱟᱛᱷᱟ ᱠᱚ ᱟᱯᱮ ᱛᱮᱦᱮᱧ ᱛᱷᱚᱲᱟ ᱵᱤᱥᱛᱟᱨ ᱛᱤᱧ ᱞᱟᱹᱭᱟᱫ ᱯᱮᱭᱟ ᱡᱮ ᱱᱩᱠᱩ ᱡᱚᱱᱚᱯᱨᱚᱛᱤᱱᱤᱫᱷᱤ ᱫᱚ ᱞᱟᱡ ᱟᱨ ᱯᱚᱨᱤᱵᱟᱨ ᱞᱟᱹᱜᱤᱫ, ᱮᱡᱮᱱᱰᱟ ᱞᱟᱹᱜᱤᱫ, ᱥᱚᱢᱟᱡᱽ ᱞᱟᱹᱜᱤᱫ ᱫᱚ ᱵᱟᱝᱜᱮ᱾ ᱱᱚᱣᱟ ᱠᱟᱹᱢᱤ ᱜᱮ ᱦᱩᱱᱟᱹᱝ ᱥᱤᱵᱩ ᱥᱚᱨᱮᱱ, ᱦᱮᱢᱟᱱᱛ ᱥᱚᱨᱮᱱ ᱠᱤᱱ ᱤᱪᱪᱷᱟ ᱞᱮᱠᱷᱟᱱ, 40-50 ᱥᱟᱞ ᱠᱷᱚᱱ JMM ᱥᱤᱵᱩ ᱥᱚᱨᱮᱱ ᱥᱟᱛᱛᱟ ᱨᱮ ᱢᱮᱱᱟᱭᱟ, ᱯᱟᱣᱟᱨ ᱨᱮ, ᱚᱴᱳᱢᱮᱴᱤᱠ ᱦᱩᱱᱟᱹᱝ ᱱᱚᱣᱟ ᱥᱩᱫᱷᱟᱹᱨ ᱦᱩᱭᱩᱜᱼᱟ᱾ ᱟᱫᱚ ᱱᱚᱣᱟ ᱯᱟᱨᱴᱤ, ᱱᱚᱣᱟ ᱥᱚᱨᱠᱟᱨ ᱟᱨ ᱱᱚᱣᱟ ᱥᱤᱵᱩ ᱥᱚᱨᱮᱱ, ᱦᱮᱢᱟᱱᱛ ᱥᱚᱨᱮᱱ ᱢᱚᱬᱮ ᱫᱷᱟᱣ ᱢᱩᱠᱷᱭᱚᱢᱚᱱᱛᱨᱤ ᱵᱮᱱᱟᱣ ᱠᱟᱛᱮ ᱱᱩᱠᱤᱱᱟᱜ ᱦᱚᱸ ᱥᱚᱢᱟᱡᱽ ᱨᱮᱭᱟᱜ ᱮᱡᱮᱱᱰᱟ ᱵᱟᱹᱱᱩᱜᱼᱟ ᱥᱮ᱾ ᱟᱨ ᱟᱵᱚᱨᱮᱱ ᱥᱟᱸᱜᱮ ᱥᱟᱢᱟᱡᱤᱠ ᱥᱚᱝᱜᱚᱴᱷᱚᱱ ᱠᱚᱣᱟᱜ ᱨᱟᱡᱽᱱᱤᱛᱤᱠ ᱮᱡᱮᱱᱰᱟ ᱵᱟᱹᱱᱩᱜᱼᱟ᱾ ᱟᱨ ᱥᱚᱢᱟᱡᱽ ᱟᱨ ᱫᱤᱥᱚᱢ ᱫᱚ ᱥᱟᱢᱟᱡᱤᱠ ᱮᱡᱮᱱᱰᱟ ᱟᱨ ᱨᱟᱡᱽᱱᱤᱛᱤᱠ ᱮᱡᱮᱱᱰᱟ ᱛᱮᱜᱮ ᱞᱟᱦᱟᱜᱼᱟ᱾ ᱱᱚᱣᱟ ᱴᱷᱤᱠ ᱛᱟᱞᱢᱮᱞ ᱵᱟᱹᱭᱴᱷᱟᱹᱣ ᱞᱮᱱᱠᱷᱟᱱ ᱟᱨᱛᱷᱤᱠ ᱮᱡᱮᱱᱰᱟ ᱚᱸᱰᱮ ᱠᱷᱚᱡ ᱜᱮ ᱨᱟᱠᱟᱵᱼᱟ᱾ ᱟᱫᱚ ᱟᱵᱚᱣᱟᱜ ᱫᱚ ᱱᱟ ᱥᱟᱢᱟᱡᱤᱠ ᱮᱡᱮᱱᱰᱟ ᱢᱮᱱᱟᱜᱼᱟ, ᱱᱟ ᱨᱟᱡᱽᱱᱤᱛᱤᱠ ᱮᱡᱮᱱᱰᱟ ᱢᱮᱱᱟᱜᱼᱟ, ᱱᱟ ᱟᱨᱛᱷᱤᱠ ᱮᱡᱮᱱᱰᱟ ᱢᱮᱱᱟᱜᱼᱟ᱾ ᱮᱡᱮᱱᱰᱟ ᱫᱚ ᱪᱮᱫ ᱟᱵᱚᱣᱟᱜ? ᱨᱩᱢᱩᱜ ᱢᱮ, ᱵᱩᱞᱩᱜ ᱢᱮ, ᱰᱟᱸᱰᱚᱢ ᱠᱚᱢᱮ, ᱵᱟᱨᱚᱱ ᱠᱚᱢᱮ, ᱰᱟᱹᱱ ᱥᱮᱸᱫᱽᱨᱟ, ᱰᱟᱹᱱ ᱯᱟᱱᱛᱮ, ᱦᱤᱥᱟᱹ ᱥᱩᱭᱟᱹ, ᱵᱷᱳᱴ ᱠᱤᱨᱤᱧ ᱟᱠᱷᱨᱤᱧ, ᱟᱹᱫᱤᱵᱟᱹᱥᱤ ᱢᱟᱦᱤᱞᱟ ᱵᱤᱨᱳᱫᱷᱤ ᱢᱟᱱᱚᱥᱤᱠᱛᱟ, ᱟᱨ ᱟᱹᱛᱩ ᱫᱤᱥᱚᱢ ᱫᱚ ᱢᱩᱨᱩᱠ ᱦᱚᱲ ᱵᱩᱞ ᱢᱟᱛᱟᱞ ᱠᱚᱣᱟᱜ ᱛᱤᱨᱮ ᱟᱲᱟᱜ ᱠᱟᱜ᱾ ᱮᱱᱠᱷᱟᱱ ᱚᱱᱠᱟᱱ ᱥᱚᱢᱟᱡᱽ ᱫᱚᱭ ᱜᱩᱡᱩᱜ ᱜᱮᱭᱟ᱾ ᱴᱷᱤᱠ ᱜᱮᱭᱟ, ᱟᱹᱰᱤ ᱵᱮᱥ ᱠᱟᱛᱷᱟ ᱵᱚ ᱵᱤᱪᱟᱹᱨ ᱧᱟᱢ ᱠᱮᱜᱼᱟ᱾ ᱛᱚ ᱞᱮᱠᱤᱱ ᱱᱤᱛ ᱡᱟᱦᱟᱸ ᱞᱮᱠᱟ ᱵᱚ ᱠᱟᱹᱢᱤ ᱠᱟᱱᱟ ᱥᱮ, ᱟᱯᱮ ᱛᱷᱚᱲᱟ ᱥᱯᱤᱰ ᱵᱟᱲᱦᱟᱣ ᱦᱩᱭ ᱟᱯᱮᱭᱟ ᱟᱨ ᱵᱷᱚᱞᱤᱭᱩᱢ᱾ ᱥᱯᱤᱰ ᱢᱟᱱᱮ ᱯᱮ ᱵᱟᱲᱟᱭ ᱜᱮᱭᱟ ᱡᱮ 100 ᱠᱤᱞᱳᱢᱤᱴᱟᱨ ᱨᱮᱵᱚ ᱛᱟᱲᱟᱢᱮᱫ ᱠᱷᱟᱱ 200-300 ᱠᱤᱞᱳᱢᱤᱴᱟᱨ ᱨᱮ ᱛᱟᱲᱟᱢ ᱦᱩᱭ ᱟᱵᱚᱣᱟ᱾ ᱟᱨ ᱵᱷᱚᱞᱤᱭᱩᱢ ᱢᱟᱱᱮ ᱡᱩᱫᱤ ᱢᱤᱫᱴᱟᱝ ᱯᱚᱧᱪᱟᱭᱮᱛ ᱨᱮᱵᱚ ᱠᱟᱹᱢᱤ ᱠᱟᱱᱟ, ᱤᱱᱟᱹ ᱠᱷᱟᱱ 10ᱴᱤ ᱯᱚᱧᱪᱟᱭᱮᱛ ᱨᱮ ᱯᱷᱟᱭᱞᱟᱜ ᱦᱩᱭᱩᱜᱼᱟ᱾ ᱢᱤᱫᱴᱟᱝ ᱵᱞᱚᱠ ᱨᱮ 100 ᱟᱹᱛᱩ ᱪᱮ ᱴᱚᱞᱟ ᱨᱮ ᱟᱵᱚ ᱵᱟᱨ ᱵᱟᱨ ᱦᱚᱲ, ᱢᱤᱫᱴᱟᱝ ᱠᱚᱲᱟ ᱟᱨ ᱠᱩᱲᱤ ᱥᱮᱸᱜᱮᱞ ᱵᱷᱚᱞᱚᱱᱴᱤᱭᱟᱨ ᱧᱟᱢ ᱚᱰᱚᱠ ᱦᱩᱭᱩᱜᱼᱟ᱾ ᱟᱫᱚ ᱱᱚᱣᱟ ᱟᱵᱚ ᱵᱚ ᱫᱟᱲᱮᱭᱟᱜᱼᱟ, ᱵᱤᱞᱠᱩᱞ ᱟᱵᱚᱣᱟᱜ ᱠᱮᱯᱟᱥᱤᱴᱤ ᱵᱷᱤᱛᱟᱹᱨ ᱨᱮᱭᱟᱜ ᱠᱟᱹᱢᱤ ᱠᱟᱱᱟ, ᱥᱤᱢᱟᱹ ᱵᱷᱤᱛᱟᱹᱨ ᱨᱮᱭᱟᱜ ᱠᱟᱹᱢᱤ ᱠᱟᱱᱟ᱾ ᱟᱫᱚ ᱥᱟᱸᱜᱮ ᱦᱚᱲ ᱩᱱᱟᱹᱜ ᱫᱩᱞᱟᱹᱲ ᱜᱚᱨᱚᱡᱽ ᱨᱟᱹᱥᱠᱟᱹ ᱵᱟᱹᱱᱩᱜ, ᱵᱟᱵᱚ ᱥᱟᱨᱥᱟᱣ ᱫᱟᱲᱮᱭᱟᱜ ᱠᱟᱱᱛᱮ ᱩᱱᱟᱹᱜ ᱵᱟᱵᱚ ᱫᱟᱲᱮᱭᱟᱜ ᱠᱟᱱᱟ᱾ ᱞᱮᱠᱤᱱ ᱯᱟᱠᱠᱟ ᱱᱚᱣᱟ ᱵᱚ ᱡᱤᱛᱠᱟᱹᱨᱟ ᱟᱨ ᱦᱩᱭᱩᱜᱼᱟ᱾ ᱟᱨ ᱰᱤᱥᱮᱢᱵᱚᱨ 2022 ᱦᱟᱹᱵᱤᱡ ᱛᱮ ᱟᱵᱚ ᱱᱚᱣᱟ ᱵᱚ ᱦᱟᱥᱤᱞ ᱜᱮᱭᱟᱧ ᱞᱟᱹᱭ ᱟᱯᱮ ᱠᱟᱱᱟ᱾ ᱟᱨ ᱢᱩᱪᱟᱹᱫ ᱨᱮ ᱵᱟᱨᱭᱟ ᱠᱟᱛᱷᱟ ᱞᱟᱹᱭ ᱥᱟᱱᱟᱧᱟ, ᱚᱠᱚᱭ ᱦᱚᱸ ᱵᱟᱯᱮ ᱞᱟᱹᱭ ᱠᱮᱜᱼᱟ᱾ ᱛᱮᱦᱮᱧ ᱳᱰᱤᱥᱟ ᱨᱤᱱᱤᱡ ᱢᱩᱠᱷᱭᱚᱢᱚᱱᱛᱨᱤ ᱢᱤᱫᱴᱟᱝ ᱪᱤᱴᱷᱤᱧ ᱵᱷᱮᱡᱟ ᱟᱫᱮᱭᱟ ᱴᱩᱭᱴᱟᱨ ᱛᱮ, ᱟᱨ ᱦᱳᱣᱟᱴᱥᱮᱯ, ᱯᱷᱮᱥᱵᱩᱠ ᱠᱚᱨᱮ ᱦᱚᱸ ᱚᱱᱟᱧ ᱟᱯᱞᱳᱰ ᱠᱮᱜᱼᱟ᱾ ᱴᱩᱭᱴᱟᱨ ᱢᱤᱫᱴᱟᱝ ᱥᱳᱥᱟᱞ ᱢᱤᱰᱤᱭᱟ ᱨᱮᱭᱟᱜ ᱛᱟᱹᱨᱤᱠᱟ ᱠᱟᱱᱟ, ᱚᱱᱟᱨᱮ ᱟᱢᱮᱢ ᱵᱷᱮᱡᱟ ᱞᱮᱠᱷᱟᱱ ᱛᱩᱨᱟᱹᱛ ᱟᱡᱟᱜ ᱯᱷᱳᱱ ᱨᱮ ᱚᱱᱟᱭ ᱧᱟᱢᱟ, ᱵᱟᱠᱷᱟᱱ ᱠᱚᱢᱯᱤᱭᱩᱴᱟᱨ, ᱟᱨ ᱚᱱᱟ ᱪᱮᱛᱟᱱ ᱨᱮ ᱟᱡ ᱵᱤᱪᱟᱹᱨ ᱛᱮᱜᱮ ᱦᱩᱭ ᱟᱭᱟ᱾ ᱚᱱᱠᱟᱜᱮ ᱥᱮᱛᱟᱜ National Human Rights Commission New Delhi, ᱩᱱᱠᱩ ᱴᱩᱭᱴᱟᱨ ᱨᱤᱧ ᱵᱷᱮᱡᱟᱣᱟᱫ ᱠᱚᱣᱟ ᱡᱮ ᱢᱚᱨ ᱡᱚᱝᱜᱚᱞᱯᱩᱨ ᱟᱹᱛᱩ, ᱯᱩᱨᱩᱞᱤᱭᱟᱹ ᱡᱤᱞᱟᱹ ᱨᱤᱱ ᱦᱚᱲ ᱠᱚ ᱪᱮᱛᱟᱱ ᱨᱮ ᱡᱟᱦᱟᱸ 100 ᱯᱚᱨᱤᱵᱟᱨ ᱪᱮᱛᱟᱱ ᱨᱮ ᱥᱟᱢᱩᱦᱤᱠ ᱥᱟᱢᱟᱡᱤᱠ ᱵᱟᱦᱤᱥᱠᱟᱨ ᱦᱩᱭ ᱟᱠᱟᱱᱟ, ᱟᱯᱮ ᱪᱮᱫ ᱯᱮ ᱪᱮᱠᱟ ᱠᱮᱜᱼᱟ ᱱᱤᱛ ᱦᱟᱹᱵᱤᱡ? ᱡᱮᱦᱮᱛᱩ ᱟᱯᱮ ᱚᱱᱟ ᱢᱟᱢᱞᱟ ᱫᱚ FIR ᱞᱮᱠᱟ ᱠᱚᱜᱱᱤᱡᱮᱱᱥ ᱦᱚᱸᱯᱮ ᱦᱟᱛᱟᱣ ᱟᱠᱟᱫᱼᱟ, ᱵᱟᱝᱜᱟᱞ ᱥᱚᱨᱠᱟᱨ ᱮᱠᱥᱚᱱ ᱴᱮᱠᱮᱱ ᱨᱤᱯᱳᱨᱴ ᱦᱚᱸᱯᱮ ᱠᱚᱭ ᱠᱮᱫᱮᱭᱟ, ᱟᱨ 2 ᱡᱩᱱ 2022 ᱟᱹᱛᱩ ᱯᱮ ᱥᱮᱱ ᱮᱱᱟ ᱫᱤᱞᱞᱤ ᱠᱷᱚᱱ, ᱚᱯᱷᱤᱥᱟᱨ ᱠᱚ ᱯᱩᱨᱟᱹ ᱯᱮ ᱡᱟᱸᱪ ᱟᱠᱟᱫᱼᱟ᱾ ᱛᱚ ᱱᱤᱛ ᱪᱮᱫ ᱱᱚᱣᱟ ᱨᱮᱭᱟᱜ ᱞᱮᱴᱮᱥᱴ ᱩᱯᱚᱞᱚᱵᱽᱫᱷᱤ? ᱟᱨ ᱚᱱᱟ ᱴᱩᱭᱤᱴ ᱫᱚ National Human Rights Commission Delhi ᱥᱟᱞᱟᱜ ᱛᱮ ᱢᱟᱢᱛᱟ ᱵᱮᱱᱟᱨᱡᱤ ᱟᱨ ᱟᱡᱟᱜ ᱪᱤᱯ ᱢᱤᱱᱤᱥᱴᱟᱨ ᱚᱯᱷᱤᱥ ᱟᱨ ᱯᱩᱨᱩᱞᱤᱭᱟᱹ ᱨᱤᱱᱤᱡ DM ᱟᱨ ᱵᱷᱟᱨᱚᱛ ᱥᱚᱨᱠᱟᱨ ᱨᱤᱱᱤᱡ ᱯᱨᱚᱫᱷᱟᱱ ᱢᱚᱱᱛᱨᱤ, ᱜᱨᱤᱦᱚ ᱢᱚᱱᱛᱨᱤ ᱠᱚᱦᱚᱸᱧ ᱵᱷᱮᱡᱟ ᱟᱠᱟᱫ ᱠᱚᱣᱟ᱾ ᱢᱟᱱᱮ ᱱᱤᱛᱚᱜ ᱱᱚᱣᱟ ᱪᱮᱛᱟᱱ ᱨᱮ ᱟᱠᱚ ᱡᱟᱦᱟᱱᱟᱜ ᱱᱟᱦᱟᱜ ᱨᱚᱲ ᱛᱮ ᱦᱩᱭ ᱟᱠᱚᱣᱟ, ᱤᱧ ᱩᱛᱛᱚᱨ ᱮᱢᱚᱜ ᱦᱩᱭ ᱟᱠᱚᱣᱟ᱾ ᱟᱫᱚ ᱴᱷᱤᱠ ᱜᱮᱭᱟ, ᱢᱟ ᱱᱚᱜᱼᱚᱭ ᱟᱹᱰᱤ ᱜᱟᱱ ᱠᱟᱛᱷᱟᱧ ᱞᱟᱹᱭᱟᱫ ᱯᱮᱭᱟ, ᱟᱵᱚ ᱟᱹᱰᱤ ᱴᱷᱤᱠ ᱠᱟᱹᱢᱤ ᱨᱮ ᱢᱮᱱᱟᱜ ᱵᱚᱣᱟ᱾ ᱟᱫᱚ ᱤᱧ ᱟᱯᱮ ᱴᱷᱮᱱᱤᱧ ᱟᱥᱚᱜᱼᱟ, ᱫᱮᱞᱟ ᱵᱚᱱ ᱱᱤᱛ ᱫᱚ ᱡᱤᱛᱠᱟᱹᱨᱚᱜ ᱨᱮᱭᱟᱜ ᱥᱚᱢᱚᱭ ᱦᱮᱡ ᱟᱠᱟᱱᱟ᱾ ᱵᱷᱟᱨᱚᱛ ᱨᱮᱭᱟᱜ ᱥᱚᱝᱵᱤᱫᱷᱟᱱ ᱜᱮ ᱟᱵᱚᱭ ᱡᱤᱛᱠᱟᱹᱨ ᱵᱚᱣᱟ᱾ ᱟᱨ ᱫᱨᱚᱯᱚᱫᱤ ᱢᱩᱨᱢᱩ ᱜᱮ ᱚᱱᱟ ᱨᱤᱱᱤᱡ ᱱᱤᱛ ᱡᱮᱛᱮ ᱠᱷᱚᱡ ᱢᱟᱨᱟᱝ ᱥᱚᱝᱵᱤᱫᱷᱟᱱᱤᱠ ᱯᱚᱫ ᱨᱮ ᱫᱩᱲᱩᱵ ᱟᱠᱟᱱᱟᱭ᱾ ᱟᱫᱚ ᱥᱚᱝᱵᱤᱫᱷᱟᱱ ᱦᱚᱸᱵᱚ ᱟᱯᱱᱟᱨᱟ, ᱫᱨᱚᱯᱚᱫᱤ ᱢᱩᱨᱢᱩ ᱦᱚᱸᱵᱚ ᱟᱯᱱᱟᱨᱮᱭᱟ, ᱟᱨ ᱟᱹᱛᱩ ᱫᱤᱥᱚᱢ ᱨᱮ ᱥᱩᱫᱷᱟᱹᱨ ᱠᱟᱛᱮ ᱠᱚᱢ ᱦᱚᱲ ᱠᱷᱚᱡ ᱜᱮ ᱟᱵᱚ ᱩᱱᱠᱩ ᱵᱩᱡᱷᱟᱹᱣ ᱠᱟᱛᱮ ᱪᱮᱫ ᱠᱟᱛᱮ ᱵᱚ ᱟᱯᱱᱟᱨ ᱞᱮᱠᱚ ᱠᱷᱟᱱ, ᱥᱟᱸᱜᱮ ᱦᱚᱲ ᱢᱟ ᱤᱧ ᱵᱟᱨ ᱵᱟᱨᱤᱧ ᱢᱮᱱ ᱟᱠᱟᱫ, ᱠᱟᱬᱟ ᱜᱮᱭᱟ ᱠᱚ᱾ ᱛᱚ ᱥᱟᱸᱜᱮ ᱠᱟᱬᱟ ᱦᱚᱲᱟᱜ ᱫᱚ ᱟᱞᱚᱯᱮ ᱪᱤᱱᱛᱟᱹᱭᱟ, ᱠᱟᱹᱡ ᱦᱚᱸ ᱟᱞᱚᱯᱮ ᱪᱤᱱᱛᱟᱹᱭᱟ᱾ ᱚᱠᱚᱭ ᱠᱚ ᱢᱮᱫ ᱦᱚᱲ ᱠᱟᱱᱟ ᱠᱚ ᱟᱨ ᱢᱮᱫ ᱛᱟᱠᱚ ᱢᱮᱱᱟᱜ ᱠᱷᱟᱱ, ᱚᱱᱟ ᱢᱮᱫ ᱵᱮᱥ ᱥᱟᱺᱦᱤᱡ ᱪᱚᱥᱢᱟ ᱵᱚ ᱞᱟᱜᱟᱣ ᱟᱠᱚᱣᱟ, ᱥᱚᱝᱵᱤᱫᱷᱟᱱ ᱨᱮᱭᱟᱜ ᱪᱚᱥᱢᱟ, ᱟᱨ ᱟᱵᱚ ᱥᱟᱞᱟᱜ ᱵᱚ ᱜᱟᱛᱮ ᱠᱚᱣᱟ᱾ ᱱᱤᱥᱪᱤᱛ ᱵᱚ ᱡᱤᱛᱠᱟᱹᱨᱚᱜᱼᱟ ᱟᱨ ᱡᱤᱛᱠᱟᱹᱨᱚᱜ ᱛᱮᱜᱮ ᱦᱩᱭᱩᱜᱼᱟ᱾ ᱟᱨ ᱱᱚᱣᱟ ᱡᱷᱟᱲᱠᱷᱚᱸᱰ ᱫᱤᱥᱚᱢ ᱡᱟᱦᱟᱸ ᱢᱤᱫᱴᱟᱝ ᱱᱟᱣᱟ ᱮᱡᱮᱱᱰᱟ ᱵᱚ ᱮᱦᱚᱵ ᱠᱮᱜᱼᱟ, ᱡᱷᱟᱲᱠᱷᱚᱸᱰ ᱫᱤᱥᱚᱢ ᱫᱚ ᱟᱹᱫᱤᱵᱟᱹᱥᱤ ᱠᱚᱣᱟᱜ ᱫᱤᱥᱚᱢ ᱠᱟᱱᱟ, ᱟᱹᱫᱤᱵᱟᱹᱥᱤ ᱠᱚᱣᱟᱜ ᱜᱟᱲ ᱠᱟᱱᱟ᱾ ᱟᱵᱚᱨᱮᱱ ᱵᱤᱨ ᱵᱟᱱᱴᱟ ᱠᱚᱣᱟᱜ ᱠᱩᱠᱢᱩ ᱱᱚᱰᱮ ᱜᱮ ᱢᱮᱱᱟᱜᱼᱟ᱾ ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱱᱚᱣᱟ ᱵᱟᱵᱚ ᱵᱟᱧᱪᱟᱣ ᱟᱠᱟᱫ ᱠᱷᱟᱱ ᱫᱷᱟᱹᱨᱛᱤ ᱨᱮ, ᱵᱷᱟᱨᱚᱛ ᱨᱮ ᱟᱹᱫᱤᱵᱟᱹᱥᱤ ᱫᱚ ᱵᱟᱵᱚ ᱵᱟᱧᱪᱟᱜᱼᱟ᱾ ᱟᱫᱚ ᱱᱚᱣᱟ ᱵᱟᱧᱪᱟᱜ ᱨᱮᱭᱟᱜ ᱦᱚᱸ ᱦᱚᱨ ᱱᱟᱦᱟᱜ ᱚᱰᱚᱠᱚᱜᱼᱟ᱾ ᱟᱨ ᱚᱱᱟ ᱞᱟᱹᱜᱤᱫ ᱛᱮᱜᱮ ᱦᱚᱞᱟ ᱠᱷᱚᱱ ᱪᱟᱨᱪᱟ ᱢᱤᱫᱴᱮᱱ ᱪᱟᱞᱟᱜ ᱠᱟᱱᱟ ᱡᱮ ᱥᱟᱱᱛᱟᱞ ᱯᱟᱨᱜᱟᱱᱟ ᱨᱮ ᱪᱷᱚ ᱡᱤᱞᱟᱹ ᱢᱮᱱᱟᱜᱼᱟ, 50 ᱵᱞᱚᱠ ᱢᱮᱱᱟᱜᱼᱟ᱾ ᱟᱵᱚ 50 ᱵᱞᱚᱠ ᱵᱚ ᱵᱮᱱᱟᱣ ᱨᱟᱠᱟᱵ ᱨᱩᱣᱟᱹᱲᱟ᱾ ᱟᱨ ᱚᱱᱟ ᱞᱟᱹᱜᱤᱫ ᱛᱮ ᱯᱮ ᱦᱚᱲ ᱱᱤᱛ 13 ᱛᱟᱹᱨᱤᱠᱷ ᱠᱷᱚᱱ ᱯᱮᱭᱟ ᱡᱤᱞᱟᱹ ᱨᱮᱭᱟᱜ ᱡᱤᱢᱟᱹ ᱠᱚ ᱦᱟᱛᱟᱣ ᱟᱠᱟᱫᱼᱟ᱾ ᱜᱚᱱᱮᱥ ᱪᱚᱸᱫᱽᱨᱚ ᱢᱩᱨᱢᱩ ᱡᱟᱢᱛᱟᱲᱟ ᱡᱤᱞᱟᱹ, ᱥᱳᱦᱟᱱ ᱦᱮᱢᱵᱨᱚᱢ ᱟᱥᱟᱢ ᱠᱷᱚᱱ ᱫᱩᱢᱠᱟᱹ ᱡᱤᱞᱟᱹ, ᱟᱨ ᱞᱚᱠᱷᱤᱱᱟᱨᱟᱭᱚᱱ ᱠᱤᱥᱠᱩ ᱦᱩᱜᱽᱞᱤ ᱡᱤᱞᱟᱹ ᱵᱟᱝᱜᱟᱞ ᱠᱷᱚᱱ ᱯᱟᱹᱠᱩᱲ ᱡᱤᱞᱟᱹ᱾ ᱟᱨ ᱱᱩᱠᱩ ᱠᱚ ᱛᱮᱦᱮᱧ ᱤᱧ ᱥᱮᱫ ᱠᱷᱚᱱ ᱚᱱᱟ ᱵᱷᱟᱲᱟ ᱠᱚ ᱟᱨ ᱠᱤᱪᱷᱩ ᱜᱟᱱ ᱠᱷᱚᱨᱪᱟ ᱠᱚ ᱮᱢ ᱜᱚᱲᱚ ᱯᱩᱭᱥᱟᱹ ᱠᱚᱦᱚᱸ ᱵᱷᱮᱡᱟᱭᱮᱱᱟ᱾ ᱛᱚ ᱵᱟᱹᱠᱤ ᱯᱮᱭᱟ ᱡᱤᱞᱟᱹ ᱞᱟᱹᱜᱤᱫ ᱟᱵᱚ ᱥᱟᱦᱮᱵᱽᱜᱚᱸᱡᱽ ᱡᱤᱞᱟᱹ, ᱜᱳᱰᱰᱟ ᱡᱤᱞᱟᱹ ᱟᱨ ᱫᱮᱣᱜᱷᱚᱨ ᱡᱤᱞᱟᱹ ᱞᱟᱹᱜᱤᱫ ᱟᱵᱚ ᱞᱤᱰᱟᱨ ᱞᱟᱹᱠᱛᱤᱜ ᱠᱟᱱᱟ ᱵᱚ᱾ ᱱᱚᱣᱟ ᱠᱟᱹᱢᱤ ᱦᱚᱸ ᱟᱹᱰᱤ ᱡᱚᱨᱩᱨᱤ ᱠᱟᱹᱢᱤ ᱠᱟᱱᱟ᱾ ᱟᱫᱚ ᱢᱟ ᱟᱯᱮ ᱠᱚ ᱛᱟᱞᱟ ᱠᱷᱚᱱ ᱚᱱᱠᱟᱱ ᱥᱮᱸᱜᱮᱞ ᱞᱤᱰᱟᱨ ᱥᱟᱢᱟᱝᱚᱜ ᱯᱮ, ᱡᱟᱦᱟᱸᱭ ᱱᱚᱣᱟ ᱩᱭᱦᱟᱹᱨ ᱠᱟᱛᱮ ᱥᱚᱢᱚᱭ ᱯᱮ ᱮᱢᱟ᱾ ᱢᱤᱫ ᱥᱚᱯᱛᱟ ᱨᱮᱭᱟᱜ ᱯᱨᱳᱜᱨᱟᱢ ᱵᱚ ᱮᱦᱚᱵᱮᱜᱼᱟ, ᱡᱮ ᱯᱨᱚᱛᱮᱠ ᱡᱤᱞᱟᱹ ᱨᱮ ᱡᱟᱦᱟᱸ ᱛᱤᱱᱟᱹᱜ ᱵᱞᱚᱠ ᱢᱮᱱᱟᱜᱼᱟ, ᱯᱨᱚᱛᱮᱠ ᱵᱞᱚᱠ ᱨᱮ ᱠᱚᱢ ᱥᱮ ᱠᱮᱴᱮᱡ ᱠᱚᱢᱤᱴᱤ ᱥᱮᱸᱜᱮᱞ ᱵᱤᱰᱤᱳ ᱵᱚ ᱧᱟᱢ ᱚᱰᱚᱠᱮᱭᱟ᱾ ᱟᱨ ᱟᱡ ᱥᱟᱞᱟᱜ ᱛᱮ 10 ᱜᱚᱴᱮᱡ ᱯᱞᱮᱭᱟᱨ, 11 ᱡᱚᱱ ᱢᱮᱥᱟ ᱠᱟᱛᱮ ᱢᱤᱫᱴᱟᱝ ᱵᱞᱚᱠ ᱨᱮ᱾ ᱟᱨ ᱚᱱᱟ ᱵᱟᱫ ᱤᱧ ᱟᱨ ᱢᱮᱰᱟᱢ ᱞᱤᱧ ᱥᱮᱱᱚᱜᱼᱟ, ᱯᱨᱚᱛᱮᱠ ᱡᱤᱞᱟᱹ ᱨᱮ ᱢᱤᱫᱴᱟᱝ ᱞᱤᱰᱟᱨᱥᱤᱯ ᱴᱨᱮᱱᱤᱝ ᱯᱨᱳᱜᱨᱟᱢ ᱵᱚ ᱦᱩᱭᱟ᱾ ᱟᱨ ᱵᱟᱨ ᱵᱟᱨ ᱥᱟᱱᱛᱟᱞ ᱯᱟᱨᱜᱟᱱᱟ ᱨᱮᱵᱚ ᱦᱩᱭᱟ, 50ᱴᱤ ᱵᱞᱚᱠ ᱨᱮᱵᱚ ᱦᱩᱭᱟ, ᱪᱷᱚᱴᱤ ᱡᱤᱞᱟᱹ ᱟᱨ ᱥᱟᱱᱛᱟᱞ ᱯᱟᱨᱜᱟᱱᱟ ᱵᱚ ᱡᱤᱣᱤᱫ ᱨᱩᱣᱟᱹᱲ ᱜᱮᱭᱟ᱾ ᱢᱟ ᱤᱧ ᱥᱮᱫ ᱠᱷᱚᱱ ᱟᱹᱰᱤ ᱟᱹᱰᱤ ᱡᱚᱦᱟᱨ᱾